ᱱᱚᱣᱟ ᱪᱮᱱᱮᱞ ᱯᱟᱦᱴᱟ ᱥᱮᱫ ᱠᱷᱚᱱ ᱫᱚᱵᱚᱱ ᱢᱚᱱᱮ ᱛᱟᱵᱚᱱᱟ ᱡᱮ ᱱᱤᱛᱚᱜᱟᱜ ᱫᱤᱱ ᱨᱮ ᱚᱱᱞᱟᱭᱤᱱ ᱠᱟᱹᱢᱤ ᱦᱚᱸ ᱥᱮᱬᱟ ᱟᱹᱰᱤ ᱡᱚᱨᱩᱨᱤ ᱠᱟᱱᱟ, ᱥᱮ ᱴᱮᱠᱱᱤᱠᱮᱞ ᱠᱟᱹᱢᱤ ᱠᱚᱦᱚᱸ ᱟᱹᱰᱤ ᱜᱮ ᱡᱚᱨᱩᱨᱤ ᱠᱟᱱᱟ ᱱᱤᱛᱚᱜᱟᱜ ᱚᱠᱛᱚ ᱨᱮ ᱥᱮ ᱱᱤᱛᱚᱜᱟᱜ ᱪᱟᱞᱟᱜ ᱠᱟᱱ ᱚᱠᱛᱚ ᱨᱮ᱾ ᱡᱚᱦᱟᱨ ᱜᱮ ᱥᱟᱱᱟᱢ ᱠᱚ, ᱤᱧ ᱠᱷᱚᱱ ᱢᱟᱨᱟᱝ ᱠᱚᱫᱚ ᱦᱚᱴᱚᱜ ᱰᱚᱵᱚᱜ ᱜᱚᱰ ᱡᱚᱦᱟᱨ, ᱟᱨ ᱤᱧ ᱠᱷᱚᱱ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱱᱚᱣᱟ ᱪᱮᱱᱮᱞ ᱨᱮᱱᱟᱜ ᱛᱮᱦᱮᱧ ᱠᱟᱹᱢᱤ ᱦᱚᱨᱟ ᱵᱚᱱ ᱮᱛᱚᱦᱚᱵ ᱠᱮᱫᱟ᱾ ᱛᱚ ᱛᱮᱦᱮᱧ ᱫᱚᱵᱚᱱ ᱟᱞᱳᱪᱚᱱᱟᱭᱟ ᱯᱟᱲᱦᱟᱣ ᱥᱟᱶ ᱥᱟᱶᱛᱮ ᱚᱱᱞᱟᱭᱤᱱ ᱠᱟᱹᱢᱤ ᱠᱚ ᱥᱮᱬᱟ ᱛᱤᱱᱟᱹᱜ ᱡᱚᱨᱩᱨᱤ ᱦᱮᱱᱟᱜᱼᱟ ᱱᱤᱛᱚᱜᱟᱜ ᱚᱠᱛᱚ ᱨᱮ ᱥᱮ ᱱᱤᱛᱚᱜᱟᱜ ᱯᱨᱮᱡᱮᱱᱴ ᱴᱟᱭᱤᱢ ᱨᱮ᱾ ᱳᱠᱮ, ᱛᱚ ᱤᱧ ᱫᱩᱧ ᱢᱚᱱᱮ ᱛᱟᱵᱚᱱᱟ ᱥᱮ ᱱᱚᱣᱟ ᱪᱮᱱᱮᱞ ᱯᱟᱦᱴᱟ ᱥᱮᱫ ᱠᱷᱚᱱ ᱫᱚᱵᱚᱱ ᱢᱚᱱᱮ ᱛᱟᱵᱚᱱᱟ ᱡᱮ ᱱᱤᱛᱚᱜᱟᱜ ᱫᱤᱱ ᱨᱮ ᱚᱱᱞᱟᱭᱤᱱ ᱠᱟᱹᱢᱤ ᱦᱚᱸ ᱥᱮᱬᱟ ᱟᱹᱰᱤ ᱡᱚᱨᱩᱨᱤ ᱠᱟᱱᱟ ᱥᱮ ᱟᱹᱰᱤ ᱤᱢᱯᱚᱨᱴᱮᱱᱴ ᱠᱟᱱᱟ ᱱᱮᱛᱟᱨᱟᱜ ᱡᱩᱜᱽ ᱨᱮ᱾ ᱚᱱᱞᱟᱭᱤᱱ ᱵᱚᱞᱛᱮ ᱚᱱᱞᱟᱭᱤᱱ ᱨᱮᱱᱟᱜ ᱵᱤᱵᱷᱤᱱᱱᱚ ᱴᱮᱠᱱᱤᱠᱮᱞ ᱣᱟᱨᱠ ᱥᱮ ᱴᱮᱠᱱᱤᱠᱮᱞ ᱠᱟᱹᱢᱤ ᱠᱚᱦᱚᱸ ᱟᱹᱰᱤᱜᱮ ᱡᱚᱨᱩᱨᱤ ᱠᱟᱱᱟ ᱱᱤᱛᱚᱜᱟᱜ ᱚᱠᱛᱚ ᱨᱮ ᱥᱮ ᱱᱤᱛᱚᱜᱟᱜ ᱪᱟᱞᱟᱜ ᱠᱟᱱ ᱚᱠᱛᱚ ᱨᱮ ᱥᱮ ᱯᱨᱮᱡᱮᱱᱴ ᱴᱟᱭᱤᱢ ᱥᱮ ᱱᱟᱣᱟᱰᱮᱡᱽ ᱱᱤᱛᱚᱜᱟᱜ ᱡᱩᱜᱽ ᱨᱮ᱾ ᱳᱠᱮ, ᱛᱚ ᱤᱧ ᱫᱩᱧ ᱢᱚᱱᱮ ᱛᱟᱵᱚᱱᱟ ᱡᱮ ᱱᱤᱛᱚᱜᱟᱜ ᱡᱩᱜᱽ ᱨᱮ ᱯᱟᱲᱦᱟᱣ ᱥᱟᱶ ᱥᱟᱶᱛᱮ ᱡᱮ ᱠᱳᱱᱳ ᱢᱤᱫᱴᱟᱝ ᱯᱟᱨᱴ ᱴᱟᱭᱤᱢ ᱜᱤᱫᱽᱨᱟᱹ ᱡᱩᱫᱤ ᱠᱟᱹᱢᱤ ᱥᱮᱬᱟᱭᱟᱭ ᱥᱮ ᱠᱚᱨᱟᱣ ᱠᱚᱨᱟᱣ ᱛᱮ ᱡᱟᱦᱟᱱᱟᱜ ᱡᱩᱫᱤ ᱯᱟᱲᱦᱟᱣ ᱥᱟᱶ ᱥᱟᱶᱛᱮ ᱡᱟᱦᱟᱱᱟᱜ ᱡᱩᱫᱤ ᱯᱟᱨᱴ ᱴᱟᱭᱤᱢ ᱡᱚᱵ ᱥᱮ ᱯᱟᱨᱴ ᱴᱟᱭᱤᱢ ᱠᱳᱱᱳ ᱣᱟᱨᱠ ᱨᱮ ᱡᱩᱲᱟᱹᱣ ᱮ ᱛᱟᱦᱮᱱᱟ, ᱛᱚ ᱤᱧᱟᱹᱜ ᱢᱚᱱᱮ ᱥᱮᱫ ᱛᱮᱫᱚ ᱟᱹᱰᱤᱜᱮ, ᱥᱮ ᱤᱧ ᱫᱩᱧ ᱢᱚᱱᱮ ᱛᱟᱵᱚᱱᱟ ᱟᱹᱰᱤᱜᱮ ᱱᱟᱯᱟᱭᱚᱜᱼᱟ ᱱᱮᱛᱟᱨᱟᱜ ᱪᱟᱞᱟᱜ ᱠᱟᱱ ᱚᱠᱛᱚ ᱨᱮ᱾ ᱳᱠᱮ, ᱪᱮᱫᱟᱜ ᱥᱮ ᱱᱮᱛᱟᱨᱟᱜ ᱡᱩᱜᱽ ᱨᱮ ᱡᱟ ᱦᱟᱨᱛᱮ ᱧᱮᱞᱚᱜ ᱠᱟᱱᱟ ᱰᱮᱵᱷᱞᱚᱯ ᱨᱮᱱᱟᱜ ᱥᱯᱤᱰ ᱜᱚᱛᱤ, ᱚᱱᱟ ᱦᱤᱥᱟᱹᱵ ᱛᱮᱫᱚ ᱟᱵᱚ ᱡᱷᱚᱛᱚ ᱥᱮᱫ ᱛᱮᱜᱮ ᱱᱤᱛᱚᱜ ᱚᱞᱨᱟᱣᱩᱱᱰᱟᱨ ᱥᱮ ᱡᱷᱚᱛᱚ ᱥᱮᱫ ᱱᱚᱞᱮᱡᱽ ᱮᱪᱤᱵᱷ ᱟᱹᱰᱤ ᱡᱚᱨᱩᱨᱤ ᱠᱟᱱᱟ ᱥᱮ ᱟᱹᱰᱤ ᱞᱟᱹᱠᱛᱤ ᱠᱟᱱᱟ ᱱᱤᱛᱚᱜᱟᱜ ᱫᱤᱱ ᱨᱮ᱾ ᱪᱮᱫᱟᱜ ᱥᱮ ᱡᱟ ᱦᱟᱨᱛᱮ ᱫᱤᱥᱚᱢ ᱫᱩᱱᱤᱭᱟᱹ ᱠᱚᱨᱮᱱᱟᱜ ᱰᱮᱵᱷᱞᱚᱯ ᱥᱮ ᱱᱮᱛᱟᱨᱟᱜ ᱡᱟ ᱢᱤᱫᱴᱟᱝ ᱤᱱᱠᱟᱢ ᱨᱮᱱᱟᱜ ᱯᱨᱚᱥᱮᱥ ᱥᱮ ᱤᱱᱠᱟᱢ ᱨᱮᱱᱟᱜ ᱢᱤᱫᱴᱟᱝ ᱯᱞᱟᱴᱯᱷᱚᱨᱢ ᱱᱟᱣᱟ ᱱᱟᱣᱟ ᱛᱮᱭᱟᱨᱚᱜ ᱠᱟᱱᱟ, ᱚᱱᱟ ᱠᱚ ᱥᱚᱢᱵᱚᱱᱫᱷᱮ ᱦᱚᱸ ᱣᱟᱠᱤᱵᱚᱦᱟᱞ ᱟᱹᱰᱤ ᱡᱚᱨᱩᱨᱤ ᱠᱟᱱ ᱛᱟᱵᱚᱱᱟ᱾ ᱛᱚ ᱱᱤᱛᱚᱜᱟᱜ ᱡᱩᱜᱽ ᱨᱮ ᱡᱮᱢᱚᱱ ᱤᱭᱩᱴᱤᱭᱩᱵᱽ, ᱯᱷᱮᱥᱵᱩᱠ, ᱤᱱᱥᱴᱟᱜᱨᱟᱢ, ᱴᱩᱭᱴᱟᱨ ᱠᱚᱨᱮ ᱦᱚᱸ ᱤᱱᱠᱟᱢ ᱜᱟᱱᱚᱜ ᱠᱟᱱᱟ᱾ ᱛᱚ ᱱᱚᱣᱟ ᱠᱚᱨᱮ ᱫᱚ ᱤᱧ ᱫᱩᱧ ᱢᱚᱱᱮ ᱛᱟᱵᱚᱱᱟ ᱡᱮ ᱠᱟᱹᱴᱤᱡ ᱤᱝᱞᱤᱥ ᱨᱮ ᱠᱤᱪᱷᱩ ᱨᱮᱦᱚᱸ ᱡᱩᱫᱤ ᱠᱟᱹᱴᱤᱡ ᱵᱚᱱ ᱣᱟᱠᱤᱵᱚᱦᱟᱞ ᱵᱚᱱ ᱛᱟᱦᱮᱱᱟ ᱚᱱᱟ ᱱᱚᱞᱮᱡᱽ ᱥᱚᱢᱵᱚᱱᱫᱷᱮ, ᱛᱚ ᱟᱹᱰᱤᱜᱮ ᱱᱚᱣᱟ ᱠᱚ ᱠᱟᱹᱢᱤ ᱠᱚᱨᱮ ᱟᱹᱰᱤᱜᱮ ᱦᱮᱞᱯᱯᱷᱩᱞ ᱦᱩᱭᱩᱜ ᱛᱟᱵᱚᱱᱟ ᱥᱮ ᱟᱹᱰᱤᱜᱮ ᱱᱟᱯᱟᱭ ᱢᱤᱫᱴᱟᱝ ᱱᱟᱜᱟᱢ ᱵᱷᱚᱵᱤᱥᱥᱚᱛ ᱵᱚᱱ ᱥᱮ ᱯᱷᱤᱭᱩᱪᱟᱨ ᱵᱚᱱ ᱧᱟᱢ ᱫᱟᱲᱮᱭᱟᱜᱼᱟ᱾ ᱪᱮᱫᱟᱜ ᱥᱮ ᱱᱤᱛᱚᱜ ᱚᱠᱛᱚ ᱨᱮᱫᱚ ᱡᱮ ᱠᱳᱱᱳ ᱯᱷᱤᱞᱰ ᱨᱮᱜᱮ ᱤᱝᱞᱤᱥ ᱤᱧ ᱫᱩᱧ ᱢᱚᱱᱮ ᱛᱟᱵᱚᱱᱟ ᱡᱚᱛᱚ ᱠᱷᱮᱛᱨᱮ ᱨᱮᱜᱮ ᱦᱚᱭᱛᱳ ᱱᱤᱛᱚᱜᱟᱜ ᱫᱤᱱ ᱨᱮᱫᱚ ᱤᱝᱞᱤᱥ ᱫᱚ ᱢᱟᱥᱴ ᱠᱚᱢᱚᱱ ᱠᱟᱱᱟ᱾ ᱡᱟᱭᱜᱟ ᱨᱮ ᱡᱮ ᱠᱳᱱᱳ ᱴᱮᱠᱱᱤᱠᱮᱞ, ᱡᱮᱱᱟᱨᱮᱞ ᱮᱱᱰ ᱡᱮ ᱠᱳᱱᱳ ᱟᱫᱟᱨ ᱮᱰᱩᱠᱮᱥᱚᱱ ᱯᱷᱤᱞᱰ ᱮᱱᱰ ᱡᱮ ᱠᱳᱱᱳ ᱯᱷᱤᱞᱰ ᱨᱮᱜᱮ ᱱᱤᱛᱚᱜᱟᱜ ᱫᱤᱱ ᱨᱮᱫᱚ ᱤᱝᱞᱤᱥ ᱟᱹᱰᱤ ᱡᱚᱨᱩᱨᱤ ᱠᱟᱱ ᱛᱟᱵᱚᱱᱟ᱾ ᱛᱚ ᱳᱠᱮ, ᱫᱤᱱ ᱨᱮ ᱯᱟᱲᱦᱟᱣ ᱥᱟᱶ ᱥᱟᱶᱛᱮ ᱠᱳᱱᱳ ᱯᱟᱨᱴ ᱴᱟᱭᱤᱢ ᱡᱚᱵ ᱡᱩᱫᱤ ᱵᱚᱱ ᱠᱚᱨᱟᱣᱟ, ᱟᱹᱰᱤ ᱜᱮ ᱱᱟᱯᱟᱭᱚᱜᱼᱟ᱾ ᱛᱚ ᱛᱮᱦᱮᱧ ᱫᱚ ᱱᱚᱝᱠᱟ ᱜᱮ, ᱟᱨ ᱢᱩᱪᱟᱹᱫ ᱨᱮ ᱢᱟᱨᱟᱝ ᱠᱚᱫᱚ ᱦᱚᱴᱚᱜ ᱰᱚᱵᱚᱜ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱱᱚᱣᱟ ᱛᱮᱦᱮᱧᱟᱜ ᱠᱟᱹᱢᱤ ᱦᱚᱨᱟ ᱫᱚᱵᱚᱱ ᱢᱩᱪᱟᱹᱫ ᱠᱮᱫᱟ ᱥᱮ ᱦᱟᱹᱯᱤᱫ ᱠᱮᱫᱟ᱾ ᱡᱚᱛᱚ ᱱᱟᱭ ᱨᱮ ᱱᱟᱯᱟᱭ ᱨᱮᱵᱚᱱ ᱛᱟᱦᱮᱱ ᱢᱟ ᱟᱨ ᱡᱟᱦᱟᱱᱟᱜ ᱵᱟ ᱡᱟᱦᱟᱱᱟᱜ ᱵᱷᱟᱜᱮ ᱠᱟᱹᱢᱤ ᱥᱟᱞᱟᱜ ᱡᱩᱲᱟᱹᱣ ᱵᱚᱱ ᱛᱟᱦᱮᱱ ᱢᱟ᱾ ᱛᱚ ᱳᱠᱮ, ᱵᱟᱭ, ᱴᱮᱠ ᱠᱮᱭᱟᱨ᱾